ᱱᱚᱜᱼᱚᱭ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ, ᱟᱨ ᱱᱚᱣᱟ ᱵᱷᱤᱰᱤᱭᱳ ᱠᱞᱤᱯ ᱨᱮᱵᱚᱱ ᱧᱮᱞ ᱠᱮᱫ ᱡᱟᱦᱟᱸ ᱫᱚ ᱛᱩᱢᱫᱟᱜ ᱴᱟᱢᱟᱠ ᱟᱛᱮ ᱟᱹᱰᱤ ᱢᱚᱡᱽ ᱥᱣᱟᱜᱚᱛ ᱠᱮ ᱥᱟᱞᱟᱜ ᱠᱚ ᱟᱛᱟᱝ ᱟᱫᱮᱨ ᱫᱮ ᱠᱟᱱᱟ ᱥᱮ ᱠᱚ ᱟᱛᱟᱝ ᱫᱟᱨᱟᱢ ᱫᱮ ᱠᱟᱱᱟ᱾ ᱛᱚ ᱪᱮᱫ ᱱᱩᱭ ᱫᱚ ᱱᱮᱛᱟ ᱥᱮ ᱢᱚᱱᱛᱨᱤ? ᱛᱚ ᱜᱟᱛᱮ ᱠᱚᱧ ᱵᱟᱲᱟᱭ ᱦᱚᱪᱚ ᱵᱚᱱ, ᱱᱩᱭ ᱫᱚ ᱱᱮᱛᱟ ᱦᱚᱸ ᱵᱟᱝ, ᱢᱚᱱᱛᱨᱤ ᱦᱚᱸ ᱵᱟᱝ, ᱱᱩᱭ ᱫᱚ ᱢᱤᱫᱴᱮᱡ ᱠᱟᱹᱴᱤᱡ ᱜᱷᱟᱨᱚᱸᱡᱽ ᱨᱮᱱ ᱢᱤᱫᱴᱮᱡ ᱥᱴᱩᱰᱮᱱᱴ ᱥᱮ ᱢᱤᱫᱴᱮᱡ ᱯᱟᱲᱦᱟᱣ ᱜᱤᱫᱽᱨᱟᱹ ᱠᱟᱱᱟᱭ᱾ ᱟᱨ ᱱᱩᱭ ᱫᱚ, ᱱᱩᱭ ᱡᱟᱦᱟᱸ ᱠᱚ ᱟᱛᱟᱝ ᱟᱫᱮᱨ ᱫᱮ ᱠᱟᱱ ᱥᱯᱳᱨᱴ ᱯᱨᱳᱜᱨᱟᱢ ᱠᱚᱵᱚᱱ ᱢᱮᱛᱟᱜ ᱠᱟᱱ, ᱟᱫᱚ ᱚᱱᱠᱟᱱᱟᱜ ᱨᱮ ᱡᱚᱭᱮᱱ ᱞᱮᱫᱟ, ᱡᱟᱦᱟᱸ ᱫᱚᱵᱚᱱ ᱢᱮᱛᱟᱜ ᱠᱟᱱ MMA ᱨᱮ᱾ ᱱᱚᱣᱟ ᱨᱮ ᱜᱟᱛᱮ ᱠᱟᱛᱮ ᱤᱱᱴᱟᱨᱱᱮᱥᱱᱮᱞ ᱵᱮᱱᱟᱣ ᱟᱠᱟᱱᱟ᱾ ᱛᱚ ᱫᱮ ᱫᱮᱞᱟ ᱛᱚᱵᱮ ᱱᱚᱣᱟ ᱞᱮᱵᱮᱱᱫᱚᱨ ᱫᱟᱣᱟᱜ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱟᱨ ᱵᱷᱤᱰᱤᱭᱳ ᱠᱞᱤᱯ ᱧᱮᱞ ᱠᱟᱛᱮ ᱡᱚᱛᱚ ᱠᱤᱪᱷᱩ ᱵᱚᱱ ᱵᱟᱲᱟᱭ ᱠᱟᱱᱟ, ᱡᱟᱦᱟᱸ ᱫᱚ ᱫᱮᱣᱜᱚᱱ ᱢᱟᱨᱟᱱᱰᱤᱭᱟᱜ ᱵᱟᱨᱮᱛᱮ ᱪᱮᱫ ᱞᱮᱠᱟ ᱮᱦᱚᱵ ᱠᱷᱚᱱ ᱱᱩᱭ ᱥᱟᱶᱛᱮ ᱪᱮᱫ ᱞᱮᱠᱟ ᱠᱟᱛᱮ ᱱᱤᱱᱟᱹᱜ ᱢᱟᱨᱟᱝ ᱡᱟᱭᱜᱟ ᱨᱮ ᱨᱟᱠᱟᱵ ᱮᱱᱟ, ᱱᱚᱣᱟ ᱠᱚ ᱵᱷᱤᱰᱤᱭᱳ ᱞᱮᱵᱮᱱᱫᱚᱨ ᱫᱟ ᱟᱹᱜᱩ ᱟᱠᱟᱫ ᱛᱟᱵᱚᱱᱟ, ᱟᱨ ᱩᱱᱤᱭᱟᱜ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ ᱟᱨ ᱵᱚᱱ ᱵᱟᱲᱟᱭ ᱠᱟᱜ ᱞᱮᱜᱮ᱾ ᱡᱚᱦᱟᱨ᱾ ᱤᱧᱟᱹᱜ ᱧᱩᱛᱩᱢ ᱫᱮᱵᱜᱚᱱ ᱠᱟᱱ ᱛᱤᱧᱟᱹ᱾ ᱤᱧ ᱡᱷᱟᱲᱠᱷᱚᱸᱰ ᱠᱷᱚᱱᱟᱜ, ᱰᱤᱥᱴᱨᱤᱠᱴ ᱜᱳᱰᱰᱟ, ᱟᱨ ᱛᱟᱦᱮᱱᱟ ᱞᱟᱞᱢᱟᱴᱤᱭᱟ, ᱱᱤᱢᱟᱠᱟᱞᱟ᱾ ᱟᱨ ᱤᱧ ᱞᱟᱦᱟᱨᱮ ᱡᱟᱹᱥᱛᱤ NDA ᱠᱚ ᱛᱮᱭᱟᱨ ᱵᱟᱲᱟᱭ ᱛᱟᱦᱮᱱᱟ 12 ᱠᱮ ᱵᱟᱫ ᱫᱤᱞᱞᱤ ᱨᱮᱜᱮ᱾ ᱫᱤᱞᱞᱤ ᱨᱮ NDA ᱵᱟᱝ ᱦᱩᱭ ᱞᱮᱱ ᱛᱤᱧᱟᱹ, ᱥᱤᱫᱷᱟ ᱤᱱᱴᱟᱨᱵᱷᱤᱭᱩ ᱠᱚᱨᱮ ᱯᱷᱮᱞ ᱱᱟᱹᱧ ᱛᱚ ᱢᱮᱰᱤᱠᱮᱞ ᱵᱟᱜᱮᱨᱟ᱾ ᱤᱥᱠᱮ ᱵᱟᱫ ᱥᱯᱳᱨᱴᱥ ᱵᱟᱜᱮᱨᱟ ᱧᱮᱞ ᱵᱟᱲᱟ ᱪᱮᱫ ᱞᱮᱠᱟ MMA ᱦᱩᱭᱩᱜ ᱠᱟᱱᱟ᱾ MMA ᱢᱚᱛᱞᱚᱵ ᱦᱩᱭᱩᱜ ᱠᱟᱱᱟ ᱡᱚᱛᱚ ᱢᱤᱠᱥ ᱜᱮᱭᱟ MMA ᱨᱮ, ᱡᱮᱭᱥᱮ ᱵᱚᱠᱥᱤᱝ, ᱠᱤᱠ ᱵᱚᱠᱥᱤᱝ, ᱢᱩᱭᱛᱷᱟᱭ, ᱵᱨᱟᱡᱤᱞᱤᱭᱟᱱ ᱡᱩᱡᱩᱛᱥᱩ, ᱯᱷᱤᱨ ᱨᱮᱥᱞᱤᱝ, ᱡᱩᱰᱳ, ᱡᱚᱛᱚ ᱢᱤᱠᱥ ᱠᱟᱛᱮ ᱱᱤᱭᱟᱹ MMA ᱵᱮᱱᱟᱣ ᱠᱟᱱᱟ᱾ ᱚᱱᱟᱛᱮ MMA ᱫᱚ ᱪᱮᱫ ᱠᱟᱱᱟ? ᱛᱚ ᱱᱚᱣᱟ ᱫᱚ ᱠᱟᱱᱟ ᱡᱟᱦᱟᱸ ᱫᱚ ᱠᱷᱮᱞ ᱠᱩᱫ ᱯᱨᱚᱛᱤᱭᱳᱜᱤᱛᱟ ᱞᱮᱠᱟᱜᱮ ᱱᱚᱣᱟ ᱦᱚᱸ MMA ᱠᱟᱱᱟ, ᱡᱟᱦᱟᱸ ᱫᱚ ᱱᱚᱝᱠᱟ ᱠᱷᱮᱞ ᱠᱩᱫ ᱯᱨᱚᱛᱤᱭᱳᱜᱤᱛᱟ ᱞᱮᱠᱟᱜᱮ ᱦᱩᱭᱩᱜ ᱠᱟᱱᱟ, ᱡᱟᱦᱟᱸ ᱫᱚᱵᱚᱱ ᱵᱟᱲᱟᱭ ᱜᱮ ᱯᱷᱤᱞᱢ ᱠᱚᱨᱮ ᱥᱮ ᱵᱷᱤᱰᱤᱭᱳ ᱠᱚᱨᱮ ᱵᱚᱱ ᱧᱮᱞ ᱵᱟᱲᱟ ᱟᱠᱟᱫ ᱠᱚᱜᱮ, ᱡᱟᱦᱟᱸ ᱫᱚ ᱩᱱᱠᱩ ᱟᱹᱰᱤ ᱟᱸᱴ ᱠᱚ ᱯᱷᱟᱭᱤᱴᱚᱜᱼᱟ, ᱡᱟᱦᱟᱸ ᱫᱚ ᱢᱤᱫᱴᱮᱡ ᱜᱨᱟᱣᱩᱱᱰ ᱛᱟᱦᱮᱱᱟ ᱠᱟᱹᱴᱤᱡ ᱢᱟᱪᱷᱟ, ᱟᱨ ᱚᱱᱟ ᱜᱨᱟᱣᱩᱱᱰ ᱵᱷᱤᱛᱨᱤ ᱨᱮᱜᱮ ᱡᱟᱦᱟᱸ ᱫᱚ ᱨᱮᱯᱷᱨᱤ ᱠᱚ ᱛᱟᱦᱮᱱᱟ, ᱟᱨ ᱚᱸᱰᱮ ᱱᱩᱠᱩ ᱠᱚ ᱜᱟᱛᱮᱜᱼᱟ, ᱧᱮᱧᱮᱞ ᱵᱟᱲᱟ ᱦᱚᱲ ᱥᱟᱭᱤᱰ ᱨᱮᱠᱚ ᱛᱟᱦᱮᱱᱟ, ᱡᱟᱦᱟᱸ ᱫᱚᱵᱚᱱ ᱧᱮᱞ ᱵᱟᱲᱟ ᱟᱠᱟᱫ ᱠᱚᱜᱮ ᱜᱷᱩᱴᱩᱝ ᱠᱟᱛᱮ ᱠᱚ ᱯᱷᱟᱭᱤᱴᱚᱜᱼᱟ᱾ ᱟᱨ ᱚᱱᱟ ᱯᱷᱟᱭᱤᱴ ᱯᱷᱟᱭᱤᱴ ᱨᱮᱜᱮ ᱱᱩᱭ ᱫᱚ ᱡᱚᱭᱮᱱ ᱞᱮᱫᱟᱭ, ᱟᱨ ᱚᱱᱟ ᱡᱚᱭᱮᱱ ᱠᱟᱛᱮ ᱡᱟᱦᱟᱸ ᱫᱚ ᱱᱤᱛᱚᱜ ᱤᱱᱴᱟᱨᱱᱮᱥᱱᱮᱞ ᱨᱮ ᱞᱮᱵᱮᱞ ᱨᱮ ᱵᱮᱱᱟᱣ ᱟᱠᱟᱱᱟ᱾ ᱟᱨ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱥᱮ ᱱᱤᱛᱚᱜ ᱥᱳᱥᱟᱞ ᱢᱤᱰᱤᱭᱟ ᱦᱚᱛᱮ ᱛᱮ ᱟᱹᱰᱤ ᱰᱷᱮᱨ ᱵᱷᱤᱰᱤᱭᱳ ᱵᱚᱱ ᱧᱮᱞᱮᱫ ᱠᱟᱱᱟ ᱥᱮ ᱵᱷᱤᱰᱤᱭᱳ ᱵᱚᱱ ᱧᱮᱞ ᱠᱮᱫ ᱛᱟᱭᱟ ᱱᱩᱭ ᱫᱟᱫᱟᱣᱟᱜ, ᱡᱟᱦᱟᱸ ᱫᱚ ᱱᱩᱭᱟᱜ ᱧᱩᱛᱩᱢ ᱠᱟᱱ ᱛᱟᱭᱟ ᱫᱮᱣᱜᱚᱱ ᱢᱟᱨᱟᱱᱰᱤ᱾ ᱟᱨ ᱱᱩᱭ ᱫᱮᱣᱜᱚᱱ ᱢᱟᱨᱟᱱᱰᱤ ᱜᱮ ᱱᱚᱣᱟ ᱯᱷᱟᱭᱤᱴ ᱯᱷᱟᱭᱴᱟᱨ ᱨᱮ ᱡᱤᱛᱟᱹᱣ ᱠᱟᱛᱮ ᱢᱮᱛᱟᱜ ᱢᱮ ᱱᱤᱛᱚᱜ ᱤᱱᱴᱟᱨᱱᱮᱥᱱᱟᱞ ᱮ ᱵᱮᱱᱟᱣ ᱟᱠᱟᱱᱟ᱾ ᱛᱚ ᱜᱟᱛᱮ ᱠᱚᱧ ᱵᱟᱲᱟᱭ ᱦᱚᱪᱚ ᱵᱚᱱᱟ, ᱱᱩᱭ ᱫᱟᱫᱟᱣᱟᱜ ᱫᱚ ᱡᱷᱟᱲᱠᱷᱚᱸᱰ ᱫᱤᱥᱚᱢ ᱨᱮᱱ ᱠᱟᱱᱟᱭ ᱟᱨ ᱜᱳᱰᱰᱟ ᱡᱮᱞᱟ ᱟᱨ ᱞᱟᱞᱢᱟᱴᱤᱭᱟᱹ ᱛᱷᱟᱱᱟ ᱟᱨ ᱟᱹᱛᱩ ᱛᱟᱠᱚ ᱫᱚ ᱱᱤᱢᱢᱟᱠᱟᱞᱟ᱾ ᱟᱨ ᱱᱚᱣᱟ ᱠᱟᱹᱴᱤᱡ ᱢᱟᱨᱟᱝ ᱜᱷᱟᱨᱚᱸᱡᱽ ᱠᱷᱚᱱ ᱱᱩᱭ ᱜᱤᱫᱽᱨᱟᱹ ᱚᱞ ᱯᱟᱲᱦᱟᱣ ᱠᱟᱛᱮ ᱱᱤᱱᱟᱹᱜ ᱢᱟᱨᱟᱝ ᱱᱤᱛᱚᱜ ᱤᱱᱴᱟᱨᱱᱮᱥᱱᱟᱞ ᱮ ᱵᱮᱱᱟᱣ ᱟᱠᱟᱱᱟ᱾ ᱛᱚ ᱜᱟᱛᱮ ᱠᱚᱧ ᱵᱟᱲᱟᱭ ᱦᱚᱪᱚ ᱵᱚᱱᱟ, ᱟᱹᱰᱤ ᱞᱮᱠᱟᱱ ᱦᱚᱲ ᱠᱚ ᱢᱮᱱᱟ ᱡᱮ ᱱᱤᱛᱚᱜ ᱥᱮᱱ ᱜᱤᱫᱽᱨᱟᱹ ᱠᱚᱠᱚ ᱢᱮᱱᱟ ᱢᱮᱱᱛᱮ ᱚᱞᱚᱜ ᱯᱟᱲᱦᱟᱣ ᱠᱟᱛᱮ ᱫᱚ ᱪᱮᱫ ᱧᱟᱢᱚᱜᱼᱟ, ᱢᱮᱱᱛᱮ ᱱᱚᱠᱨᱤ ᱦᱚᱸ ᱵᱟᱝ ᱧᱟᱢᱚᱜ ᱠᱟᱱᱟ, ᱪᱮᱫ ᱦᱚᱸ ᱵᱟᱝ ᱧᱟᱢᱚᱜ ᱠᱟᱱᱟ᱾ ᱢᱮᱱᱠᱷᱟᱱ ᱜᱟᱛᱮ ᱠᱚ, ᱚᱞᱚᱜ ᱯᱟᱲᱦᱟᱣ ᱠᱟᱛᱮ ᱫᱚ ᱱᱤᱭᱟᱹ ᱜᱮ ᱧᱟᱢᱚᱜ ᱠᱟᱱᱟ, ᱡᱟᱦᱟᱸ ᱫᱚ ᱟᱯᱱᱟᱨᱟᱜ ᱵᱩᱫᱽᱫᱷᱤ ᱟᱨ ᱢᱮᱫ ᱢᱟᱨᱥᱟᱞ, ᱱᱤᱭᱟᱹ ᱠᱚᱜᱮᱢ ᱧᱟᱢᱟ᱾ ᱟᱨ ᱥᱟᱶᱛᱮ ᱟᱢᱟᱜ ᱢᱚᱱᱮ ᱠᱩᱥᱤ ᱞᱮᱠᱟᱱᱟᱜ ᱡᱟᱦᱟᱸ ᱡᱚᱢ ᱠᱟᱹᱢᱤᱭᱮᱫ ᱠᱟᱱ, ᱚᱱᱟᱨᱮ ᱢᱚᱱᱮ ᱞᱟᱜᱟᱣ ᱠᱟᱛᱮᱢ ᱠᱟᱹᱢᱤ ᱞᱮᱠᱷᱟᱱ ᱱᱚᱜᱼᱚ ᱱᱚᱝᱠᱟ ᱜᱮ ᱟᱹᱰᱤ ᱢᱚᱡᱽ ᱟᱢ ᱠᱚ ᱥᱣᱟᱜᱚᱛᱮᱢ ᱧᱟᱢᱟ, ᱥᱮ ᱫᱤᱥᱚᱢ ᱨᱮᱭᱟᱜ ᱧᱩᱛᱩᱢ ᱦᱚᱸ ᱨᱚᱥᱚᱱᱚᱜᱼᱟ, ᱟᱨ ᱥᱮ ᱟᱵᱚ ᱜᱚᱜᱚ ᱵᱟᱵᱟᱣᱟᱜ ᱧᱩᱛᱩᱢ ᱦᱚᱸ ᱨᱚᱥᱚᱱᱚᱜᱼᱟ, ᱥᱟᱶᱛᱮ ᱟᱢᱟᱜ ᱧᱩᱛᱩᱢ ᱦᱚᱸ ᱨᱚᱥᱚᱱᱚᱜᱼᱟ᱾ ᱥᱟᱱᱟᱢ ᱦᱚᱲ, ᱫᱤᱥᱚᱢ ᱦᱚᱲ ᱠᱚ ᱵᱟᱲᱟᱭᱟ ᱟᱢᱟᱜ ᱪᱮᱦᱨᱟ ᱧᱮᱞ ᱠᱟᱛᱮ ᱡᱮ ᱱᱩᱭ ᱫᱚ ᱢᱤᱫᱴᱮᱡ ᱤᱱᱴᱟᱨᱱᱮᱥᱱᱟᱞ ᱠᱷᱤᱞᱟᱲᱤ ᱠᱟᱱᱟᱭ ᱥᱮ ᱢᱤᱫᱴᱮᱡ ᱤᱱᱴᱟᱨᱱᱮᱥᱱᱟᱞ ᱨᱮ ᱱᱚᱣᱟ MMA ᱨᱮᱱ ᱢᱤᱫᱴᱮᱡ ᱯᱨᱚᱛᱤᱭᱳᱜᱤᱛᱟ ᱨᱮ ᱱᱩᱭ ᱦᱚᱸ ᱢᱤᱫᱴᱮᱡ ᱤᱱᱴᱟᱨᱱᱮᱥᱱᱟᱞ ᱠᱟᱱᱟᱭ᱾ ᱛᱚ ᱜᱟᱛᱮ ᱠᱚ, ᱱᱚᱜᱼᱚᱭ ᱵᱚᱱ ᱵᱟᱲᱟᱭ ᱠᱮᱫᱟ ᱟᱵᱚ ᱫᱤᱥᱚᱢ ᱨᱮ, ᱱᱚᱣᱟ ᱡᱷᱟᱲᱠᱷᱚᱸᱰ ᱫᱤᱥᱚᱢ ᱨᱮᱱ ᱫᱟᱫᱟ ᱢᱤᱫᱴᱮᱡ ᱤᱱᱴᱟᱨᱱᱮᱥᱱᱟᱞ ᱮ ᱵᱮᱱᱟᱣ ᱠᱟᱱ ᱛᱟᱵᱚᱱ, ᱡᱟᱦᱟᱸ ᱫᱚ ᱯᱷᱟᱭᱴᱟᱨ ᱨᱮ, ᱡᱟᱦᱟᱸ ᱫᱚ MMA ᱠᱚ ᱢᱮᱛᱟᱜ ᱠᱟᱱᱟ᱾ ᱟᱨ ᱱᱚᱣᱟ ᱨᱮ ᱡᱟᱦᱟᱸ ᱫᱚ ᱤᱱᱴᱟᱨᱱᱮᱥᱱᱟᱞ ᱮ ᱵᱮᱱᱟᱣ ᱠᱟᱱᱟ᱾ ᱟᱨ ᱱᱚᱣᱟ ᱧᱮᱞ ᱠᱟᱛᱮ ᱥᱟᱱᱟᱢ ᱫᱤᱥᱚᱢ ᱨᱮᱱ ᱡᱩᱣᱟᱹᱱ ᱠᱚ ᱥᱮ ᱡᱩᱣᱟᱹᱱ ᱠᱚᱲᱟ ᱠᱚ, ᱠᱩᱲᱤ ᱠᱚ, ᱱᱚᱣᱟ ᱧᱮᱞ ᱠᱟᱛᱮ ᱢᱳᱴᱤᱵᱷᱮᱴᱚᱜ ᱛᱟᱵᱚᱱ ᱯᱮ ᱟᱨ ᱚᱞᱚᱜ ᱯᱟᱲᱦᱟᱜ ᱨᱮ ᱫᱷᱮᱭᱟᱱ ᱮᱢᱟᱣ ᱛᱟᱵᱚᱱ ᱯᱮ᱾ ᱟᱨ ᱱᱚᱝᱠᱟ ᱜᱮ ᱡᱟᱦᱟᱸ ᱟᱯᱱᱟᱨᱟᱜ ᱠᱟᱹᱢᱤ ᱡᱮᱵᱚᱱ ᱠᱩᱥᱤᱭᱟᱜᱼᱟ ᱥᱮ ᱚᱱᱠᱟᱱᱟᱜ ᱵᱚᱱ ᱢᱚᱱᱮ ᱞᱟᱜᱟᱣ ᱠᱟᱛᱮ ᱵᱚᱱ ᱠᱟᱹᱢᱤ ᱢᱟ᱾ ᱟᱨ ᱱᱩᱭ ᱞᱮᱠᱟᱜᱮ ᱟᱵᱚ ᱟᱹᱛᱩ ᱨᱮᱭᱟᱜ ᱥᱮ ᱟᱵᱚ ᱫᱤᱥᱚᱢ ᱨᱮᱭᱟᱜ ᱥᱮ ᱟᱯᱱᱟᱨᱟᱜ ᱧᱩᱛᱩᱢ ᱱᱚᱝᱠᱟ ᱜᱮᱵᱚᱱ ᱨᱚᱥᱚᱱ ᱢᱟ᱾ ᱟᱨ ᱛᱚ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱢᱚᱡᱽ ᱯᱮ ᱵᱩᱡᱷᱟᱹᱣ ᱠᱮᱫ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱡᱟᱹᱥᱛᱤ ᱡᱟᱹᱥᱛᱤ ᱢᱮᱱᱟᱜ ᱥᱮᱭᱟᱨ ᱛᱟᱵᱚᱱ ᱯᱮ, ᱪᱮᱫᱟᱜ ᱥᱮ ᱥᱟᱱᱟᱢ ᱫᱤᱥᱚᱢ ᱨᱮᱱ ᱡᱩᱣᱟᱹᱱ ᱠᱚᱲᱟ ᱠᱩᱲᱤ ᱴᱷᱮᱱ ᱥᱮᱴᱮᱨᱚᱜ ᱢᱟ ᱟᱨ ᱱᱩᱠᱩ ᱢᱚᱱᱮ ᱞᱟᱜᱟᱣ ᱠᱟᱛᱮ ᱠᱚ ᱠᱟᱹᱢᱤ ᱢᱟ ᱥᱮᱠᱚ ᱯᱟᱲᱦᱟᱜ ᱢᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱧᱟᱯᱟᱢ ᱠᱟᱱᱟ ᱵᱚᱱ ᱟᱨ ᱫᱚᱥᱟᱨ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱱ ᱡᱚᱦᱟᱨ᱾